ᱳᱭᱮᱥᱴ ᱵᱮᱝᱜᱚᱞ ᱯᱚᱱᱚᱛ ᱡᱚᱞᱯᱟᱭᱜᱩᱲᱤ ᱦᱚᱱᱚᱛ ᱨᱮᱱᱟᱜ ᱭᱚᱢᱩᱱᱟ ᱜᱟᱰᱟ ᱠᱷᱚᱱ ᱵᱟᱞᱤ ᱠᱩᱢᱵᱽᱲᱩ ᱦᱩᱭᱩᱜ ᱠᱟᱱ ᱛᱟᱦᱮᱱᱟ᱾ BLRO ᱨᱮᱱ ᱟᱹᱢᱟᱹᱞᱤᱭᱟᱹ ᱚᱸᱰᱮ ᱪᱟᱞᱟᱣ ᱠᱟᱛᱮ ᱢᱤᱫ ᱴᱨᱟᱠᱴᱟᱨ ᱜᱟᱹᱰᱤ ᱠᱚ ᱟᱴᱚᱠ ᱟᱠᱟᱫᱟ ᱟᱨ ᱵᱟᱝᱢᱟ ᱫᱤᱱᱟᱹᱢ ᱜᱮ ᱚᱸᱰᱮ ᱵᱮᱟᱭᱤᱱᱤ ᱞᱮᱠᱟᱛᱮ ᱵᱟᱞᱤ ᱯᱟᱪᱟᱨ ᱠᱟᱹᱢᱤ ᱠᱚ ᱪᱟᱞᱟᱜ ᱠᱟᱱ ᱛᱟᱦᱮᱱᱟ᱾ ᱜᱤᱛᱤᱞ ᱠᱚ ᱠᱩᱢᱵᱽᱲᱩᱭᱮᱫ ᱩᱱᱠᱩ ᱪᱮᱫ ᱞᱮᱠᱟᱨᱮ ᱥᱟᱵ ᱠᱚ ᱦᱩᱭᱩᱜᱼᱟ, ᱚᱱᱟ ᱞᱟᱹᱜᱤᱫ ᱛᱮ BLRO ᱫᱚ ᱱᱟᱣᱟ ᱯᱚᱱᱛᱷᱟᱭ ᱮᱛᱚᱦᱚᱵ ᱟᱠᱟᱫᱟ ᱥᱮ ᱞᱟᱜᱟᱣ ᱟᱠᱟᱫᱟ᱾ ᱡᱟᱦᱟᱸ ᱫᱚ ᱵᱟᱰᱟᱭᱚᱜ ᱠᱟᱱᱟ, ᱩᱱᱠᱩ ᱥᱟᱵ ᱠᱚ ᱞᱟᱹᱜᱤᱫ ᱛᱮ ᱟᱭᱟᱜ ᱜᱟᱹᱰᱤ ᱦᱚᱸᱭ ᱵᱚᱫᱚᱞ ᱟᱠᱟᱫᱟ᱾ ᱟᱡᱟᱜ ᱜᱟᱹᱰᱤ ᱧᱮᱞ ᱠᱟᱛᱮ ᱵᱟᱝᱢᱟ ᱟᱹᱰᱤ ᱜᱟᱱ ᱵᱟᱹᱞᱤ ᱢᱟᱯᱷᱤᱭᱟ ᱠᱚ ᱧᱤᱨ ᱠᱟᱱ ᱛᱟᱦᱮᱸᱫ, ᱵᱟᱝ ᱠᱚ ᱥᱟᱵ ᱦᱚᱪᱚᱣᱟᱜ ᱠᱟᱱ ᱛᱟᱦᱮᱸᱫ᱾ ᱩᱱᱤ ᱜᱟᱹᱰᱤᱭ ᱵᱚᱫᱚᱞ ᱠᱮᱫ ᱛᱮ ᱩᱱᱤᱭᱟᱜ ᱜᱟᱹᱰᱤ ᱫᱚ ᱟᱨ ᱵᱟᱝ ᱠᱚ ᱧᱮᱞ ᱴᱷᱤᱠᱮᱫ ᱠᱟᱱᱟ, ᱚᱱᱟᱛᱮ ᱩᱱᱤ ᱫᱚ ᱥᱚᱫᱚᱨ ᱥᱟᱢᱟᱝ ᱩᱱᱠᱩ ᱴᱷᱮᱱ ᱮ ᱪᱟᱞᱟᱣ ᱫᱟᱲᱮᱭᱟᱜ ᱠᱟᱱᱟ᱾ ᱱᱚᱝᱠᱟᱱ ᱪᱤᱛᱟᱹᱨ ᱫᱚ ᱧᱮᱞ ᱮᱱᱟ ᱳᱭᱮᱥᱴ ᱵᱮᱝᱜᱚᱞ ᱯᱚᱱᱚᱛ ᱡᱚᱞᱯᱟᱭᱜᱩᱲᱤ ᱦᱚᱱᱚᱛ ᱨᱮᱭᱟᱜ ᱡᱚᱢᱩᱱᱟ ᱜᱟᱰᱟ ᱨᱮ᱾ ᱡᱚᱢᱩᱱᱟ ᱜᱟᱰᱟ ᱠᱷᱚᱱ ᱵᱟᱝᱢᱟ ᱦᱚᱲ ᱠᱚᱫᱚ ᱫᱤᱱ ᱦᱤᱞᱳᱜ ᱜᱮ ᱜᱤᱛᱤᱞ ᱠᱚ ᱤᱫᱤᱭᱮᱫ ᱠᱟᱱᱟ ᱟᱨ ᱠᱚ ᱟᱹᱠᱷᱨᱤᱧᱮᱫ ᱠᱟᱱᱟ᱾ ᱵᱟᱰᱟᱭᱚᱜ ᱠᱟᱱᱟ, ᱡᱟᱦᱟᱸ ᱜᱟᱰᱟ ᱠᱷᱚᱱ ᱜᱮ ᱵᱟᱝᱢᱟ ᱜᱤᱛᱤᱞᱮᱢ ᱤᱫᱤ, ᱥᱚᱨᱠᱟᱨ ᱴᱷᱮᱱ ᱚᱱᱟ ᱫᱚ ᱵᱟᱰᱟᱭ ᱦᱚᱪᱚ ᱠᱚ ᱦᱩᱭᱩᱜᱼᱟ᱾ ᱥᱚᱨᱠᱟᱨ ᱨᱮᱱ ᱡᱟᱦᱟᱸᱭ ᱟᱹᱢᱟᱹᱞᱤᱭᱟᱹ ᱠᱚ ᱢᱮᱱᱟᱜ ᱟᱠᱟᱫ ᱠᱚᱣᱟ, BLRO ᱨᱮᱱ, ᱩᱱᱠᱩ ᱵᱟᱝ ᱵᱟᱰᱟᱭ ᱦᱚᱪᱚ ᱠᱟᱛᱮᱫ ᱜᱟᱰᱟ ᱨᱮᱭᱟᱜ ᱜᱤᱛᱤᱞ ᱫᱚ ᱚᱦᱚᱢ ᱟᱹᱛᱠᱤᱨ ᱫᱟᱲᱮ ᱠᱮᱭᱟ ᱥᱮᱢ ᱟᱹᱠᱷᱨᱤᱧ ᱫᱟᱲᱮ ᱠᱮᱭᱟ᱾ ᱚᱱᱟ ᱴᱚᱴᱷᱟ ᱨᱮᱱ ᱦᱚᱲ ᱫᱚ ᱵᱟᱝᱢᱟ ᱴᱨᱟᱠ ᱠᱮ ᱴᱨᱟᱠ, ᱴᱨᱟᱠᱴᱚᱨ ᱠᱮ ᱴᱨᱟᱠᱴᱚᱨ ᱚᱱᱟ ᱜᱟᱰᱟ ᱨᱮᱭᱟᱜ ᱜᱤᱛᱤᱞ ᱠᱚ ᱟᱹᱠᱷᱨᱤᱧᱮᱫ ᱠᱟᱱᱟ᱾ BLRO officer ᱠᱚᱦᱚᱸ ᱡᱷᱟᱹᱱᱴᱤ ᱫᱟᱱᱟᱝ ᱠᱷᱚᱵᱚᱨᱤᱭᱟᱹ ᱴᱷᱮᱱ ᱠᱷᱚᱱ ᱠᱷᱚᱵᱚᱨ ᱧᱟᱢ ᱠᱟᱛᱮᱫ ᱛᱩᱲᱤ ᱜᱷᱩᱲᱤ ᱚᱱᱟ ᱴᱷᱟᱶ ᱨᱮᱠᱚ ᱥᱮᱴᱮᱨᱚᱜ ᱠᱟᱱᱟ ᱟᱨ ᱩᱱᱠᱩ ᱠᱚ ᱮᱨᱮᱥᱴᱮᱫ ᱠᱚᱣᱟ ᱟᱨ ᱜᱟᱹᱰᱤ ᱦᱚᱸᱠᱚ ᱡᱟᱯᱚᱛᱮᱫ ᱠᱟᱱᱟ᱾ হ্যাঁ, হ্যাঁ, বাঁধ করছিল, বাঁধও ভেঙে যাচ্ছে, রাস্তাটাও অনেকটা ইয়ে হয়েছে, এই যে সাইড দিয়ে অনেকটা ভেঙে ভেঙে যাচ্ছে কিছু কিছু এই যে জায়গা। বালি কি ডেলি কি প্রতিদিন? হ্যাঁ, প্রতিদিনই উঠে নিয়ে যায়। হ্যাঁ? প্রতিদিনই উঠে নিয়ে যায়। প্রশাসন আসে না, দেখে না পুলিশ বা প্রশাসন BLRO? এখন ওই দিকের কথা বলতে পারতেছি না, আমরা এখানেই দেখতেছি, প্রশাসনের দিকে তো আমি যাইতে পারতেছি না। প্রশাসনের নজর নেই? না, ওরা নজর আছে কিনা সেটাও আমি বলতে পারতেছি না। বালি ডেলি ওঠানো হয়? বালি তো ম্যাক্সিমাম দেখি, আমি প্রতিদিনই দেখি। কিসে করে নিয়ে যায়? ট্রলিতে করে নিয়ে যায়। ট্রলি, ট্রাক্টরে? হ্যাঁ। তো ᱟᱛᱳ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱜᱤᱛᱤᱞ ᱟᱹᱠᱷᱨᱤᱧ ᱨᱮᱭᱟᱜ ᱠᱟᱨᱵᱟᱨ ᱫᱚ ᱫᱤᱱ ᱦᱤᱞᱳᱜ ᱜᱮ ᱪᱟᱞᱟᱜ ᱠᱟᱱᱟ᱾ ᱡᱟᱦᱟᱸᱭ ᱜᱤᱛᱤᱞ ᱠᱚ ᱠᱤᱨᱤᱧ ᱟᱹᱠᱷᱨᱤᱧᱮᱫ, ᱩᱱᱠᱩ ᱫᱚ ᱵᱟᱝᱢᱟ ᱵᱷᱮᱜᱟᱨ ᱵᱷᱮᱜᱟᱨ ᱯᱟᱨᱴᱤ ᱥᱟᱶ ᱩᱱᱠᱩᱣᱟᱜ ᱠᱟᱛᱷᱟ ᱨᱟᱯᱟᱪᱟᱜ ᱪᱟᱞᱟᱜ ᱠᱟᱱᱟ᱾ ᱩᱱᱠᱩ ᱠᱟᱛᱷᱟ ᱜᱚᱴᱟ ᱠᱟᱛᱮᱫ ᱜᱮ ᱚᱱᱟ ᱜᱷᱟᱴ ᱠᱷᱚᱱᱟᱜ ᱜᱤᱛᱤᱞ ᱫᱚᱠᱚ ᱟᱹᱠᱷᱨᱤᱧᱮᱫ ᱠᱟᱱᱟ᱾ ওখানে গাড়ি ধরা পড়েছে, তারপরে এখানে এসেছি। কি মনে হচ্ছে, এখান থেকে? এখান থেকেও গাড়ি, বেরিয়েছে? কিছু কিছু গাড়ি চলেছে মনে হচ্ছে। এলাকার বাসিন্দারা বলছে, হ্যাঁ, অনেক ক্ষেত্রেই বালি তোলা হয়, দেখে তো মনে প্রতিদিনই হচ্ছে, তোলা হয়। হ্যাঁ, আমরা গতকালকেও এসেছিলাম, গতকালকে মানে আমরা পাইনি। খবর পেয়ে কি ওরা খবর পেয়ে, গোপন সূত্রে খবর পেয়ে আমরা এসেছিলাম, আজকেও তাই এসেছি। আর এটা আমাদের অভিযান চলবে। গাড়িটা চেঞ্জ করলেন কেন? গাড়িটা চেঞ্জ করালাম কারণ আমাদের অফিসের যে গাড়ি আছে, সেই গাড়িটা আইডেন্টিফাই হয়ে গেছে। অনেক ক্ষেত্রে গাড়িটা দেখলে পর ফোনে ফোনে যোগাযোগ হয়ে যাচ্ছে। আমরা গিয়ে সেখানে হয়তো দেখা যাচ্ছে তার একটু আগেই বেরিয়ে চলে গেছে, আমরা গাড়িটা ধরতে পারছি না। এই জন্যই আজকে গাড়িটাকে চেঞ্জ করেই আমরা বেরিয়েছি। নতুন পন্থাতে নেমেছে। নতুন পন্থাতে নেমেছি। ᱯᱨᱚᱥᱟᱥᱚᱱ ᱨᱮᱱ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱜᱟᱰᱟ ᱠᱷᱚᱱ ᱜᱤᱛᱤᱞ ᱟᱹᱠᱷᱨᱤᱧ ᱨᱮᱭᱟᱜ ᱡᱟᱦᱟᱸ ᱞᱮᱠᱟ ᱱᱤᱭᱚᱢ ᱫᱚ ᱵᱟᱹᱱᱩᱜ ᱟᱠᱟᱫᱟ᱾ ᱡᱩᱫᱤ ᱡᱟᱦᱟᱸᱭ ᱦᱚᱲ ᱟᱹᱰᱤ ᱡᱟᱹᱨᱩᱲᱤᱭᱟ, ᱛᱟᱦᱚᱞᱮ ᱨᱚᱭᱮᱞᱴᱤ ᱵᱮᱱᱟᱣ ᱠᱟᱛᱮᱫ ᱚᱱᱟ ᱜᱷᱟᱴ ᱨᱮᱭᱟᱜ ᱜᱤᱛᱤᱞ ᱠᱚ ᱤᱫᱤ ᱫᱟᱲᱮᱭᱟᱜᱼᱟ᱾ ᱢᱮᱱᱠᱷᱟᱱ ᱡᱟᱦᱟᱱ ᱠᱟᱜᱚᱡᱽ ᱯᱚᱛᱨᱚ ᱵᱟᱝ ᱛᱮᱭᱟᱨ ᱠᱟᱛᱮ ᱜᱮ ᱚᱱᱟ ᱜᱟᱰᱟ ᱨᱮᱭᱟᱜ ᱜᱤᱛᱤᱞ ᱠᱚ ᱟᱹᱛᱠᱤᱨᱮᱫ ᱠᱟᱱᱟ᱾ ᱜᱟᱰᱟ ᱨᱮᱭᱟᱜ ᱜᱤᱛᱤᱞ ᱡᱟᱛᱮ ᱟᱞᱚ ᱠᱚ ᱟᱹᱛᱠᱤᱨ ᱢᱟ, ᱚᱱᱟ ᱠᱷᱟᱹᱛᱤᱨ ᱛᱮ ᱯᱨᱚᱥᱟᱥᱚᱱ ᱨᱮᱱ ᱦᱚᱲ ᱫᱚ ᱫᱤᱱ ᱦᱤᱞᱳᱜ ᱜᱮ ᱵᱟᱝᱢᱟ ᱚᱱᱟ ᱴᱚᱴᱷᱟ ᱠᱚ ᱪᱟᱞᱟᱜ ᱠᱟᱱᱟ᱾ ᱢᱮᱱᱠᱷᱟᱱ ᱚᱠᱟ ᱚᱠᱛᱚ ᱡᱮ ᱩᱱᱠᱩ ᱜᱤᱛᱤᱞ ᱵᱮᱯᱟᱨᱤᱭᱟᱹ ᱜᱟᱰᱟ ᱠᱷᱚᱱ ᱜᱤᱛᱤᱞ ᱠᱚ ᱟᱹᱛᱠᱤᱨᱮᱫ ᱠᱟᱱᱟ, ᱚᱱᱟ ᱫᱚ ᱵᱟᱝ ᱠᱚ ᱧᱟᱢᱮᱫ ᱠᱚ ᱛᱟᱦᱮᱸᱫ᱾ ᱡᱷᱟᱹᱱᱴᱤ ᱫᱟᱱᱟᱝ ᱨᱮᱱ ᱠᱷᱚᱵᱚᱨᱤᱭᱟᱹ ᱴᱷᱮᱱ ᱠᱷᱚᱱ ᱠᱷᱚᱵᱚᱨ ᱧᱟᱢ ᱠᱟᱛᱮᱫ ᱢᱤᱫᱴᱟᱝ ᱴᱨᱟᱠᱴᱟᱨ ᱠᱚ ᱡᱟᱵᱚᱛ ᱟᱠᱟᱫᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱴᱨᱟᱠᱴᱟᱨ ᱨᱮᱭᱟᱜ ᱫᱚ ᱵᱚᱞᱮ ᱱᱟᱢᱵᱟᱨ ᱵᱟᱹᱱᱩᱜ ᱟᱠᱟᱫᱟ᱾ ᱚᱱᱟ ᱡᱚᱢᱩᱱᱟ ᱜᱟᱰᱟ ᱠᱷᱚᱱ ᱜᱤᱛᱤᱞ ᱨᱟᱠᱟᱵ ᱨᱟᱠᱟᱵ ᱛᱮ ᱡᱟᱦᱟᱸ ᱟᱛᱳ ᱴᱚᱞᱟ ᱨᱮᱭᱟᱜ ᱰᱟᱦᱟᱨ ᱨᱮᱭᱟᱜ ᱦᱟᱞᱚᱛ ᱵᱮᱱᱟᱣ ᱟᱠᱟᱱᱟ, ᱚᱱᱟ ᱫᱚ ᱫᱟᱜ ᱫᱤᱱ ᱦᱮᱡ ᱞᱮᱱᱠᱷᱟᱱ ᱟᱛᱳ ᱴᱚᱞᱟ ᱠᱚᱨᱮᱱ ᱦᱚᱲᱟᱜ ᱟᱹᱰᱤ ᱜᱟᱱ ᱜᱮ ᱮᱴᱠᱮᱴᱚᱬᱮ ᱦᱩᱭᱩᱜ ᱠᱟᱱᱟ᱾ ᱜᱟᱹᱰᱤ ᱪᱟᱞᱟᱣ ᱪᱟᱞᱟᱣ ᱛᱮ ᱵᱟᱝᱢᱟ ᱚᱱᱟ ᱰᱟᱦᱟᱨ ᱫᱚ ᱵᱟᱹᱲᱤᱡ ᱪᱟᱵᱟ ᱟᱠᱟᱱᱟ᱾ ᱡᱚᱞᱯᱟᱭᱜᱩᱲᱤ ᱠᱷᱚᱱ ᱥᱩᱨᱚᱡᱤᱛ ᱫᱮᱭᱟᱜ ᱨᱤᱯᱳᱨᱴ, ᱴᱨᱟᱭᱤᱵᱽ ᱴᱤᱵᱷᱤ᱾